ᱪᱟᱭ ᱫᱤᱥᱚᱢ ᱨᱮ ᱠᱷᱮᱨᱣᱟᱲ ᱦᱚᱲ ᱠᱚᱣᱟᱜ ᱥᱚᱢᱟᱡᱽ ᱵᱮᱵᱚᱥᱛᱷᱟ ᱵᱟᱸᱫᱷᱟᱣ ᱮᱱ ᱨᱮ, ᱚᱱᱟ ᱥᱚᱢᱟᱡᱽ ᱵᱮᱵᱚᱥᱛᱷᱟ ᱨᱮ ᱢᱤᱢᱤᱫ ᱜᱚᱴᱮᱱ ᱫᱟᱭᱤᱛᱛᱚ ᱯᱟᱲᱟᱣᱟᱫ ᱠᱚᱣᱟ᱾ ᱟᱨ ᱚᱱᱮ ᱚᱠᱚᱭ ᱠᱚ ᱫᱟᱭᱤᱛᱛᱚ ᱧᱟᱢ ᱠᱮᱫ, ᱥᱮ ᱚᱱᱟ ᱯᱚᱫᱽ ᱠᱚᱫᱚ ᱛᱟᱦᱮᱸ ᱠᱟᱱᱟ ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱱᱟᱭᱠᱮ, ᱠᱩᱰᱟᱹᱢ ᱱᱟᱭᱠᱮ, ᱟᱨ ᱱᱚᱣᱟ ᱪᱟᱭ ᱫᱤᱥᱚᱢ ᱨᱮᱭᱟᱜ ᱥᱚᱢᱟᱡᱽ ᱵᱮᱵᱚᱥᱛᱷᱟ ᱨᱮ ᱢᱟᱫᱷᱣᱟ ᱠᱤᱥᱠᱩ ᱫᱚ ᱯᱟᱨᱜᱟᱱᱟᱭ ᱛᱟᱦᱮᱸ ᱠᱟᱱᱟ᱾ ᱢᱤᱫ ᱫᱤᱱ ᱛᱟᱨᱟᱥᱤᱧ ᱚᱠᱛᱮ ᱢᱤᱫᱴᱮᱱ ᱱᱟᱪᱟᱨ ᱴᱩᱣᱟᱹᱨ ᱠᱩᱲᱤ ᱜᱤᱫᱽᱨᱟᱹ ᱫᱚ ᱢᱟᱫᱷᱣᱟ ᱠᱤᱥᱠᱩ ᱯᱟᱨᱜᱟᱱᱟ ᱴᱷᱮᱱ ᱠᱚᱭ ᱡᱚᱝ ᱮ ᱦᱮᱡ ᱮᱱᱟ᱾ ᱢᱟᱫᱷᱣᱟ ᱯᱟᱨᱜᱟᱱᱟ ᱫᱚ ᱩᱱᱤ ᱜᱤᱫᱽᱨᱟᱹ ᱨᱮ ᱟᱹᱰᱤ ᱫᱟᱭᱟ ᱦᱮᱡ ᱟᱫᱮᱭᱟ ᱟᱨ ᱟᱡ ᱴᱷᱮᱱ ᱠᱟᱹᱲᱢᱤ ᱞᱮᱠᱟᱛᱮ ᱫᱚᱦᱚ ᱠᱮᱫᱮᱭᱟ᱾ ᱢᱟᱫᱷᱣᱟ ᱯᱟᱨᱜᱟᱱᱟ ᱨᱮᱱ ᱫᱚ ᱵᱟᱨᱭᱟ ᱠᱚᱲᱟ ᱜᱤᱫᱽᱨᱟᱹ ᱠᱤᱱ ᱛᱟᱦᱮᱸ ᱠᱟᱱ ᱛᱟᱭᱟ᱾ ᱧᱩᱛᱩᱢ ᱛᱟᱹᱠᱤᱱ ᱫᱚ ᱥᱩᱨᱡᱟᱱ ᱠᱤᱥᱠᱩ ᱟᱨ ᱫᱩᱨᱡᱚᱱ ᱠᱤᱥᱠᱩ᱾ ᱥᱩᱨᱡᱟᱱ ᱟᱨ ᱫᱩᱨᱡᱚᱱ ᱫᱚ ᱛᱷᱚᱲᱟ ᱦᱟᱨᱟ ᱤᱫᱤᱭᱮᱱ ᱠᱷᱟᱱ ᱢᱟᱫᱷᱣᱟ ᱯᱟᱨᱜᱟᱱᱟ ᱫᱚ ᱩᱱᱠᱤᱱ ᱵᱟᱱᱟᱨ ᱜᱤᱫᱽᱨᱟᱹ ᱪᱟᱭ ᱪᱟᱢᱯᱟ ᱯᱟᱴᱥᱟᱞᱟ ᱨᱮ ᱫᱚᱦᱚ ᱠᱮᱫ ᱠᱤᱱᱟ᱾ ᱯᱟᱴᱥᱟᱞᱟ ᱨᱮ ᱚᱞᱚᱜ ᱯᱟᱲᱦᱟᱣ ᱠᱤᱱ ᱪᱮᱫ ᱠᱮᱫ ᱠᱷᱟᱱ ᱩᱱᱠᱤᱱ ᱫᱚ ᱠᱤᱥᱠᱩ ᱨᱟᱡᱽ ᱴᱷᱮᱱ ᱢᱚᱱᱛᱨᱤ ᱠᱟᱹᱢᱤ ᱠᱤᱱ ᱧᱟᱢ ᱠᱮᱫᱟ ᱟᱨ ᱚᱸᱰᱮ ᱜᱮ ᱟᱭᱢᱟ ᱫᱤᱱ ᱠᱤᱱ ᱛᱟᱦᱮᱸᱭᱮᱱᱟ᱾ ᱚᱲᱟᱜ ᱨᱮ ᱱᱩᱭ ᱠᱩᱲᱤ ᱜᱤᱫᱽᱨᱟᱹ ᱦᱚᱸ ᱵᱟᱹᱭ ᱵᱟᱹᱭ ᱛᱮ ᱦᱟᱨᱟ ᱤᱫᱤᱭᱮᱱᱟ ᱟᱨ ᱟᱹᱰᱤ ᱴᱚᱥᱚᱠ ᱢᱚᱡᱽ ᱢᱩᱴᱷᱟᱹᱱ ᱛᱮ ᱧᱮᱞᱚᱜ ᱠᱟᱱᱟ᱾ ᱠᱷᱟᱱ ᱜᱮ ᱜᱩᱛᱤ ᱠᱚᱲᱟ ᱠᱚ ᱥᱮ ᱤᱱᱟᱹ ᱟᱰᱮ ᱯᱟᱥᱮ ᱨᱮᱱ ᱠᱚᱲᱟ ᱠᱚ ᱩᱱᱤ ᱠᱩᱲᱤ ᱵᱷᱩᱞᱟᱹᱣ ᱞᱟᱹᱜᱤᱫ ᱟᱹᱰᱤ ᱠᱚ ᱠᱩᱨᱩᱢᱩᱴᱩᱭᱮᱫ ᱠᱟᱱ ᱛᱟᱦᱮᱸ ᱠᱟᱱᱟ᱾ ᱢᱮᱱᱠᱷᱟᱱ ᱩᱱᱠᱩ ᱠᱚᱣᱟᱜ ᱵᱷᱩᱞᱟᱹᱣ ᱥᱮᱫ ᱛᱮ ᱩᱱᱤ ᱠᱩᱲᱤ ᱜᱤᱫᱽᱨᱟᱹ ᱫᱚ ᱢᱤᱫᱴᱮᱱ ᱟᱹᱰᱤ ᱢᱟᱨᱟᱝ ᱮ ᱜᱟᱹᱲ ᱠᱮᱫᱟ ᱟᱨ ᱟᱹᱰᱤ ᱞᱟᱡᱟᱣ ᱯᱟᱲᱟ ᱨᱮᱭᱟᱜ ᱜᱟᱹᱲ ᱜᱮ ᱛᱟᱦᱮᱸ ᱠᱟᱱᱟ᱾ ᱢᱮᱱᱠᱷᱟᱱ ᱰᱷᱮᱨ ᱛᱟᱭᱚᱢ ᱨᱮ ᱩᱱᱤ ᱠᱩᱲᱤ ᱜᱤᱫᱽᱨᱟᱹᱣᱟᱜ ᱦᱚᱲᱢᱚ ᱫᱚ ᱯᱮᱨᱮᱡ ᱮᱱ ᱛᱟᱭᱟ᱾ ᱟᱫᱚ ᱩᱱᱤ ᱠᱩᱲᱤ ᱜᱤᱫᱽᱨᱟᱹ ᱫᱚ ᱢᱚᱡᱽ ᱜᱮ ᱯᱟᱲᱦᱟᱴ ᱛᱮ ᱵᱟᱸᱫᱮ ᱠᱟᱛᱮ ᱯᱟᱹᱧᱪᱤ ᱛᱮ ᱦᱚᱲᱢᱚ ᱫᱚᱭ ᱫᱟᱯᱟᱞ ᱞᱚᱴᱚᱢ ᱠᱟᱜᱼᱟ᱾ ᱛᱚᱵᱮ ᱩᱱᱤ ᱠᱩᱲᱤᱭᱟᱜ ᱫᱩᱲᱩᱵ ᱫᱤᱱ ᱛᱤᱭᱟᱹᱜ ᱮᱱ ᱛᱟᱭ ᱨᱮ ᱢᱤᱫ ᱫᱤᱱ ᱫᱚ ᱟᱪᱠᱟ ᱜᱮ ᱢᱤᱫᱴᱮᱱ ᱠᱚᱲᱟ ᱜᱤᱫᱽᱨᱟᱹᱭ ᱡᱟᱱᱟᱢ ᱠᱮᱫᱮᱭᱟ᱾ ᱯᱟᱨᱜᱟᱱᱟᱣᱟᱜ ᱚᱲᱟᱜ ᱨᱮ ᱩᱱᱤ ᱠᱩᱲᱤ ᱨᱮᱱ ᱵᱤᱫᱷᱣᱟᱹ ᱛᱮ ᱜᱤᱫᱽᱨᱟᱹ ᱡᱟᱱᱟᱢ ᱮᱱ ᱠᱷᱟᱱ ᱢᱟᱫᱷᱣᱟ ᱠᱤᱥᱠᱩ ᱫᱚ ᱟᱹᱰᱤ ᱟᱸᱴᱮ ᱵᱷᱟᱵᱽᱱᱟᱭᱮᱱᱟ᱾ ᱩᱱᱤ ᱡᱟᱱᱟᱢᱮᱱ ᱜᱤᱫᱽᱨᱟᱹ ᱨᱮᱱ ᱟᱯᱟᱛ ᱫᱚ ᱵᱟᱠᱚ ᱧᱟᱢ ᱞᱮᱱᱟ᱾ ᱠᱷᱟᱱ ᱜᱮ ᱢᱟᱫᱷᱣᱟ ᱠᱤᱥᱠᱩ ᱫᱚ ᱟᱭᱟᱜ ᱜᱷᱟᱨᱚᱸᱡᱽ ᱨᱮ ᱡᱟᱱᱟᱢᱮᱱ ᱛᱮ ᱱᱩᱭ ᱜᱤᱫᱽᱨᱟᱹ ᱧᱩᱛᱩᱢ ᱫᱚ ᱢᱟᱫᱷᱣᱟ ᱜᱮᱭᱮ ᱫᱚᱦᱚ ᱠᱮᱫ ᱛᱟᱭᱟ, ᱢᱮᱛᱟᱜ ᱢᱮ ᱟᱡ ᱜᱚᱲᱚᱢ ᱜᱮ᱾ ᱩᱱᱨᱮ ᱯᱟᱨᱜᱟᱱᱟᱣᱟᱜ ᱜᱷᱟᱨᱚᱸᱡᱽ ᱨᱮ ᱵᱤᱫᱷᱩᱣᱟᱹ ᱜᱤᱫᱽᱨᱟᱹ ᱡᱟᱱᱟᱢᱮᱱ ᱛᱮ ᱟᱛᱳ ᱰᱤᱦᱟᱹᱛ ᱨᱮᱱ ᱦᱚᱲ ᱠᱚᱫᱚ ᱟᱹᱰᱤ ᱵᱟᱹᱲᱤᱡ ᱠᱚ ᱦᱤᱨᱠᱷᱟᱹᱭᱮᱱᱟ᱾ ᱢᱮᱱᱠᱷᱟᱱ ᱪᱮᱫ ᱠᱚ ᱢᱮᱱᱟ, ᱯᱟᱨᱜᱟᱱᱟ ᱠᱟᱱᱟᱭ᱾ ᱵᱮᱪᱟᱨᱟ ᱥᱟᱱᱟᱢ ᱦᱚᱲ ᱠᱚ ᱜᱟᱹᱲᱯᱩᱭ ᱨᱩᱣᱟᱹᱲᱮᱱᱟ᱾ ᱩᱱᱤ ᱜᱤᱫᱽᱨᱟᱹᱭ ᱦᱟᱨᱟ ᱤᱫᱤᱭᱮᱱ ᱠᱷᱟᱱ ᱢᱟᱫᱷᱣᱟ ᱯᱟᱨᱜᱟᱱᱟ ᱫᱚ ᱩᱱᱤ ᱜᱤᱫᱽᱨᱟᱹ ᱪᱟᱭ ᱪᱟᱢᱯᱟ ᱨᱮᱭᱟᱜ ᱯᱟᱴᱷᱥᱟᱞᱟ ᱨᱮ ᱫᱚᱦᱚ ᱠᱮᱫᱮᱭᱟ᱾ ᱠᱷᱟᱱ ᱜᱮ ᱱᱩᱭ ᱢᱟᱫᱷᱣᱟ ᱠᱚᱲᱟ ᱫᱚ ᱦᱟᱨᱟ ᱦᱚᱸᱭᱮ ᱦᱟᱨᱟ ᱡᱩᱣᱟᱹᱱ ᱮᱱᱟ ᱟᱨ ᱟᱹᱠᱤᱞ ᱦᱚᱸᱭᱮ ᱧᱟᱢ ᱠᱮᱫᱟ᱾ ᱩᱱ ᱚᱠᱛᱮ ᱨᱮ ᱠᱤᱥᱠᱩ ᱨᱟᱡᱽ ᱨᱮᱱ ᱠᱤᱱ ᱛᱟᱦᱮᱸ ᱠᱟᱱ ᱥᱩᱨᱡᱟᱱ ᱟᱨ ᱫᱩᱨᱡᱟᱱ ᱛᱟᱹᱠᱤᱱ ᱫᱚ ᱚᱲᱟᱜ ᱛᱮᱠᱤᱱ ᱦᱮᱡ ᱮᱱᱟ᱾ ᱚᱲᱟᱜ ᱨᱮ ᱦᱮᱡ ᱠᱟᱛᱮ ᱩᱱᱠᱤᱱ ᱫᱚ ᱟᱯᱟᱛ ᱠᱤᱱ ᱱᱮᱦᱚᱨ ᱟᱫᱮᱭᱟ᱾ ᱠᱤᱥᱠᱩ ᱨᱟᱡᱽ ᱟᱹᱠᱤᱱ ᱠᱤᱱ ᱠᱟᱹᱢᱤ ᱠᱮᱫ ᱨᱮᱭᱟᱜ ᱠᱩᱲᱟᱹᱭ ᱵᱟᱭ ᱮᱢ ᱟᱠᱟᱣᱟᱫ ᱠᱤᱱᱟ᱾ ᱚᱱᱟᱛᱮ ᱩᱱᱠᱤᱱ ᱫᱚ ᱨᱟᱡᱽ ᱴᱷᱮᱱ ᱵᱟᱹᱠᱤᱱ ᱛᱟᱦᱮᱱᱟ᱾ ᱥᱩᱨᱡᱟᱱ ᱠᱤᱥᱠᱩ ᱟᱨ ᱫᱩᱨᱡᱟᱱ ᱠᱤᱥᱠᱩ ᱛᱟᱹᱠᱤᱱ ᱫᱚ ᱨᱟᱡᱽ ᱵᱟᱝ ᱠᱤᱱ ᱛᱟᱦᱮᱸ ᱞᱮᱱᱛᱮ ᱩᱱᱠᱤᱱ ᱵᱚᱫᱚᱞ ᱛᱮ ᱯᱟᱨᱜᱟᱱᱟ ᱦᱟᱲᱟᱢ ᱫᱚ ᱢᱟᱫᱷᱣᱟ ᱠᱚᱲᱟ ᱜᱮᱭ ᱤᱫᱤ ᱡᱤᱢᱟᱹ ᱠᱟᱫᱮᱭᱟ᱾ ᱠᱤᱥᱠᱩ ᱨᱟᱡᱽ ᱨᱮᱱ ᱫᱚ ᱠᱚᱲᱟ ᱠᱩᱲᱤ ᱵᱟᱝ ᱠᱚ ᱛᱟᱦᱮᱸ ᱠᱟᱱ ᱛᱟᱭᱟ ᱟᱨ ᱱᱚᱛᱮ ᱦᱚᱲᱢᱚ ᱥᱮᱫ ᱛᱮᱦᱚᱸᱭ ᱱᱤᱪᱚᱨ ᱤᱫᱤᱭᱮᱱᱟ᱾ ᱠᱷᱟᱱ ᱜᱮ ᱠᱤᱥᱠᱩ ᱨᱟᱡᱽ ᱫᱚ ᱟᱪᱠᱟ ᱜᱮ ᱢᱤᱫ ᱫᱤᱱ ᱡᱚᱛᱚ ᱢᱚᱱᱛᱨᱤ ᱠᱚᱭ ᱦᱚᱦᱚ ᱡᱟᱨᱣᱟ ᱠᱮᱫ ᱠᱚᱣᱟ᱾ ᱠᱤᱥᱠᱩ ᱨᱟᱡᱽ ᱫᱚ ᱩᱱᱠᱩ ᱥᱟᱱᱟᱢ ᱠᱚ ᱛᱟᱞᱟ ᱠᱷᱚᱱ ᱢᱟᱫᱷᱣᱟᱣᱟᱜ ᱧᱩᱛᱩᱢᱮ ᱧᱩᱢ ᱦᱟᱞᱟᱝ ᱠᱮᱫ ᱛᱟᱭᱟ ᱟᱨᱮ ᱢᱮᱱ ᱠᱮᱫᱟ, "ᱛᱤᱦᱤᱧ ᱠᱷᱚᱱ ᱢᱟᱫᱷᱣᱟ ᱫᱚ ᱪᱟᱭ ᱫᱤᱥᱚᱢ ᱨᱮᱱ ᱨᱟᱡᱽ ᱮ ᱵᱟᱪᱷᱟᱣ ᱵᱟᱦᱟᱞ ᱮᱱᱟ᱾ ᱫᱤᱥᱚᱢ ᱨᱮᱭᱟᱜ ᱱᱚᱛᱷᱤ ᱠᱟᱜᱚᱡᱽ ᱫᱚ ᱱᱚᱜᱼᱚᱭ ᱛᱟᱢᱵᱟ ᱯᱟᱴᱟ ᱨᱮ ᱚᱞ ᱠᱟᱛᱮᱧ ᱡᱤᱢᱟᱹᱣ ᱟᱫᱮᱭᱟ᱾ ᱪᱟᱭ ᱫᱤᱥᱚᱢ ᱨᱮ ᱢᱟᱫᱷᱣᱟᱣᱟᱜ ᱧᱩᱛᱩᱢ ᱫᱚ ᱡᱮᱢᱚᱱ ᱥᱤᱧ ᱪᱟᱸᱫᱚ ᱨᱟᱛ ᱞᱮᱠᱟ ᱯᱟᱥᱱᱟᱜ ᱛᱟᱭ, ᱚᱱᱟ ᱢᱟᱫᱷᱣᱟ ᱠᱷᱚᱱ ᱫᱚ ᱢᱟᱫᱷᱚ ᱥᱤᱝ ᱛᱮᱧ ᱩᱪᱟᱹᱲ ᱠᱮᱫ ᱛᱟᱭᱟ᱾ ᱩᱱ ᱠᱷᱚᱱ ᱜᱮ ᱩᱱᱤᱭᱟᱜ ᱧᱩᱛᱩᱢ ᱫᱚ ᱢᱟᱫᱷᱚ ᱥᱤᱝ ᱦᱩᱭᱮᱱ ᱛᱟᱭᱟ᱾" ᱢᱟᱫᱷᱚ ᱥᱤᱝ ᱫᱚ ᱪᱟᱭ ᱫᱤᱥᱚᱢ ᱨᱮᱱ ᱨᱟᱡᱽ ᱮ ᱦᱩᱭᱮᱱ ᱚᱠᱛᱮ ᱱᱟᱹᱯᱤᱛ ᱨᱮ ᱥᱟᱫᱚᱢ ᱨᱮ ᱫᱮᱡ ᱠᱟᱛᱮ ᱯᱚᱨᱡᱟ ᱦᱤᱨᱤ ᱫᱟᱬᱟᱱᱟ᱾ ᱢᱟᱫᱷᱚ ᱥᱤᱝ ᱫᱚ ᱰᱟᱺᱜᱩᱣᱟᱹ ᱜᱮᱭᱮ ᱛᱟᱦᱮᱸ ᱠᱟᱱᱟ᱾ ᱯᱚᱨᱡᱟ ᱠᱚ ᱦᱤᱨᱤ ᱡᱚᱠᱷᱮᱡ ᱢᱤᱫ ᱫᱤᱱ ᱫᱚ ᱟᱪᱠᱟ ᱜᱮ ᱢᱤᱫᱴᱮᱱ ᱠᱩᱸᱣᱟᱨᱤ ᱠᱩᱲᱤ ᱰᱩᱢᱱᱤ ᱦᱮᱢᱵᱨᱚᱢ ᱧᱩᱛᱩᱢᱟᱱᱤᱡ ᱨᱮ ᱢᱟᱫᱷᱚ ᱥᱤᱝ ᱟᱜ ᱢᱚᱱ ᱫᱚ ᱜᱟᱰᱟᱣ ᱮᱱ ᱛᱟᱭᱟ᱾ ᱩᱱᱤ ᱠᱩᱲᱤ ᱫᱚ ᱮᱱᱮ ᱜᱮ ᱦᱟᱨᱟ ᱡᱩᱣᱟᱹᱱ ᱟᱠᱟᱱ ᱛᱟᱦᱮᱸ ᱠᱟᱱᱟ ᱟᱨ ᱧᱮᱞᱚᱜ ᱛᱮᱦᱚᱸ ᱟᱹᱰᱤ ᱴᱚᱥᱚᱠ ᱢᱚᱡᱽ ᱮ ᱧᱮᱞᱚᱜ ᱠᱟᱱ ᱛᱟᱦᱮᱸ ᱠᱟᱱᱟ᱾ ᱠᱷᱟᱱ ᱜᱮ ᱢᱟᱫᱷᱚ ᱥᱤᱝ ᱫᱚ ᱩᱱᱤ ᱠᱩᱲᱤ ᱨᱮ ᱟᱹᱰᱤ ᱢᱚᱱ ᱞᱟᱜᱟᱣ ᱮᱱ ᱛᱟᱭ ᱥᱮᱡ ᱛᱮ ᱦᱚᱲ ᱠᱚᱭ ᱠᱩᱞᱤ ᱢᱚᱡᱽ ᱠᱮᱫ ᱠᱚᱣᱟ ᱡᱮ ᱩᱱᱤ ᱠᱩᱲᱤ ᱫᱚ ᱚᱠᱚᱭ ᱨᱮᱱ ᱠᱟᱱᱟᱭ ᱥᱮ ᱚᱠᱚᱭ ᱦᱚᱯᱚᱱ ᱮᱨᱟ ᱠᱟᱱᱟᱭ ᱢᱮᱱᱛᱮ᱾ ᱟᱨ ᱩᱱᱠᱩ ᱴᱷᱮᱱ ᱥᱮᱱ ᱠᱟᱛᱮ ᱩᱱᱤ ᱫᱚᱭ ᱠᱷᱚᱡᱽ ᱠᱮᱫᱟ ᱡᱮᱢᱚᱱ ᱜᱚᱱᱚᱝ ᱟᱭ, ᱛᱤᱱᱟᱹᱜ ᱠᱟᱹᱣᱰᱤ ᱡᱟᱹᱨᱩᱲ ᱠᱚᱣᱟ, ᱛᱤᱱᱟᱹᱜ ᱯᱟᱭᱥᱟ ᱴᱟᱠᱟ ᱡᱟᱹᱨᱩᱲ ᱠᱚᱣᱟ, ᱛᱤᱱᱟᱹᱜ ᱥᱚᱢᱯᱚᱛᱤ ᱡᱟᱹᱨᱩᱲ ᱠᱚᱣᱟ, ᱡᱚᱛᱚ ᱮᱢᱚᱜ ᱢᱟᱫᱷᱚ ᱥᱤᱝ ᱫᱚᱭ ᱨᱟᱹᱡᱤ ᱜᱮᱭᱟ᱾ ᱢᱮᱱᱠᱷᱟᱱ ᱡᱚᱛᱚ ᱦᱚᱲ ᱦᱚᱯᱚᱱ ᱜᱮ ᱢᱟᱫᱷᱚ ᱥᱤᱝ ᱵᱤᱫᱩᱣᱟᱹ ᱨᱟᱡᱟ ᱠᱟᱱᱟᱭ ᱢᱮᱱᱛᱮ ᱠᱚ ᱵᱟᱰᱟᱭ ᱜᱮᱭᱟ᱾ ᱚᱱᱟᱛᱮ ᱩᱱᱤ ᱠᱩᱸᱣᱟᱨᱤ ᱠᱩᱲᱤ ᱰᱩᱢᱱᱤ ᱦᱮᱢᱵᱨᱚᱢ ᱫᱚ ᱢᱟᱫᱷᱚ ᱥᱤᱝ ᱥᱟᱶᱛᱮ ᱡᱩᱨᱤ ᱡᱚᱛᱟᱜ ᱫᱚ ᱮᱠᱟᱞ ᱵᱟᱭ ᱨᱮᱵᱮᱱ ᱞᱮᱱᱟ᱾ ᱠᱷᱟᱱ ᱜᱮ ᱢᱟᱫᱷᱚ ᱥᱤᱝ ᱫᱚ ᱟᱹᱰᱤ ᱟᱸᱴᱮ ᱮᱫᱽᱨᱮᱭᱮᱱᱟ ᱟᱨᱮ ᱢᱮᱱ ᱠᱮᱫᱟ, "ᱤᱧ ᱠᱩᱥᱤ ᱠᱩᱲᱤ ᱨᱮ ᱡᱟᱦᱟᱸᱭ ᱨᱮᱱ ᱦᱚᱯᱚᱱ ᱮᱨᱟ ᱜᱮ ᱡᱩᱫᱤ ᱵᱟᱯᱮ ᱜᱚᱝ ᱤᱧ ᱠᱷᱟᱱ, ᱤᱧ ᱥᱟᱢᱟᱝ ᱨᱮ ᱛᱤᱱᱟᱹᱜ ᱠᱩᱲᱤᱧ ᱧᱟᱢ ᱠᱚᱣᱟ, ᱢᱤᱫ ᱢᱤᱫ ᱛᱮ ᱥᱟᱱᱟᱢᱤᱧ ᱤᱛᱩᱫ ᱵᱷᱚᱸᱰ ᱪᱟᱵᱟ ᱠᱚᱣᱟ᱾" ᱢᱟᱫᱷᱚ ᱥᱤᱝ ᱟᱜ ᱱᱚᱝᱠᱟᱱ ᱠᱮᱴᱮᱡ ᱠᱟᱛᱷᱟ ᱟᱸᱡᱚᱢ ᱛᱮ ᱫᱤᱥᱚᱢ ᱨᱮᱱ ᱦᱚᱲ ᱦᱚᱯᱚᱱ ᱠᱚᱫᱚ ᱪᱷᱩᱣᱟᱹᱪᱷᱩᱛ ᱵᱚᱛᱚᱨ ᱛᱮ ᱢᱤᱫ ᱧᱤᱫᱟᱹ ᱨᱮ ᱪᱟᱭ ᱫᱤᱥᱚᱢ ᱫᱚᱠᱚ ᱧᱤᱨ ᱵᱟᱹᱜᱤᱭᱟᱫᱟ᱾ ᱟᱨ ᱩᱱᱠᱩ ᱫᱚ ᱜᱚᱞᱟ ᱠᱩᱥᱟᱢᱵᱟ ᱵᱷᱮᱞᱟᱣᱡᱟ ᱥᱟᱶ ᱫᱤᱥᱚᱢ ᱠᱚ ᱧᱤᱨ ᱵᱚᱞᱚᱭᱮᱱᱟ᱾ ᱚᱱᱟᱜᱮ ᱢᱟᱫᱷᱚ ᱥᱤᱝ ᱵᱤᱰᱨᱟᱹᱣ ᱫᱚᱠᱚ ᱢᱮᱛᱟᱣᱟᱜ ᱠᱟᱱᱟ᱾ ᱜᱚᱞᱟ ᱠᱩᱥᱟᱢᱵᱟ ᱵᱷᱮᱞᱟᱣᱡᱟ ᱫᱤᱥᱚᱢ ᱨᱮᱱ ᱥᱟᱶ ᱨᱟᱡᱽ ᱫᱚ ᱩᱱᱠᱩ ᱧᱤᱨ ᱦᱮᱡ ᱮᱱ ᱦᱚᱲ ᱠᱚᱫᱚ ᱥᱟᱶ ᱛᱟᱲ ᱢᱮᱱᱛᱮᱭ ᱧᱩᱛᱩᱢ ᱠᱮᱫ ᱠᱚᱣᱟ᱾ ᱡᱮᱢᱚᱱ ᱢᱟᱫᱷᱚ ᱥᱤᱝ ᱮ ᱦᱮᱡ ᱞᱮᱱ ᱨᱮ ᱟᱡ ᱨᱮᱱ ᱦᱚᱲ ᱠᱟᱱᱟ ᱠᱚ ᱢᱮᱱᱛᱮ ᱟᱞᱚᱭ ᱨᱚᱲ ᱫᱟᱲᱮᱭᱟᱜ᱾ ᱥᱟᱶ ᱨᱟᱡᱟᱜ ᱜᱚᱵᱚᱞ ᱨᱮᱦᱚᱸ ᱪᱷᱩᱣᱟᱹᱪᱷᱩᱛ ᱡᱚᱢ ᱧᱩ ᱵᱟᱝ ᱠᱚ ᱥᱟᱦᱟᱣ ᱫᱟᱲᱮᱭᱟᱜ ᱛᱮ ᱦᱚᱲ ᱦᱚᱯᱚᱱ ᱠᱚᱫᱚ ᱚᱸᱰᱮ ᱠᱷᱚᱱ ᱦᱚᱸᱠᱚ ᱧᱤᱨ ᱦᱮᱡ ᱮᱱᱟ ᱥᱤᱠᱟᱹᱨ ᱫᱤᱥᱚᱢ ᱛᱮ᱾ ᱥᱤᱠᱟᱹᱨ ᱫᱤᱥᱚᱢ ᱨᱮ ᱛᱟᱦᱮᱱ ᱛᱟᱭᱱᱚᱢ ᱚᱱᱠᱟ ᱜᱮ ᱦᱚᱲ ᱦᱚᱯᱚᱱ ᱠᱚᱫᱚ ᱩᱛᱛᱚᱨ ᱯᱚᱪᱷᱤᱢ ᱠᱚᱱᱟ ᱥᱮᱡ ᱛᱮ ᱵᱷᱟᱨᱚᱛ ᱫᱤᱥᱚᱢ ᱠᱚ ᱵᱚᱞᱚᱭᱮᱱᱟ᱾ ᱩᱱ ᱚᱠᱛᱮ ᱫᱚ ᱱᱚᱣᱟ ᱵᱷᱟᱨᱚᱛ ᱫᱤᱥᱚᱢ ᱵᱷᱟᱨᱚᱛ ᱧᱩᱛᱩᱢ ᱫᱚ ᱵᱟᱝ ᱛᱟᱦᱮᱸ ᱠᱟᱱᱟ᱾ ᱠᱷᱟᱱ ᱜᱮ ᱩᱱᱠᱩ ᱫᱚ ᱱᱚᱣᱟ ᱫᱤᱥᱚᱢ ᱨᱮᱫᱚ ᱥᱟᱱᱛᱟᱞ ᱠᱚ ᱧᱩᱛᱩᱢ ᱦᱚᱪᱚᱭᱮᱱᱟ᱾ ᱟᱥᱚᱜ ᱠᱟᱹᱱᱟᱹᱧ ᱱᱚᱣᱟ ᱵᱷᱤᱰᱤᱭᱳ ᱦᱟᱹᱵᱤᱡ ᱛᱮᱯᱮ ᱵᱟᱰᱟᱭ ᱧᱟᱢ ᱠᱮᱫᱟ ᱪᱮᱫ ᱞᱮᱠᱟᱛᱮ ᱥᱤᱨᱡᱚᱱ ᱵᱤᱱᱛᱤ ᱫᱚ ᱦᱩᱭᱮᱱᱟ, ᱪᱮᱫ ᱞᱮᱠᱟ ᱢᱟᱱᱣᱟ ᱠᱚᱠᱤᱱ ᱥᱤᱨᱡᱚᱱ ᱮᱱᱟ ᱟᱨ ᱯᱤᱞᱪᱩ ᱦᱟᱲᱟᱢ ᱟᱨ ᱯᱤᱞᱪᱩ ᱵᱩᱰᱷᱤ ᱠᱷᱚᱱ ᱪᱮᱫ ᱞᱮᱠᱟ ᱢᱟᱱᱣᱟ ᱠᱚᱵᱚᱱ ᱥᱟᱸᱜᱮ ᱦᱮᱡ ᱮᱱᱟ, ᱪᱮᱫ ᱞᱮᱠᱟ ᱢᱟᱱᱣᱟ ᱠᱚᱵᱚᱱ ᱡᱟᱹᱛ ᱮᱱᱟ, ᱪᱮᱫ ᱞᱮᱠᱟ ᱥᱟᱱᱛᱟᱞ ᱠᱚᱣᱟᱜ ᱜᱟᱲ ᱛᱟᱦᱮᱸ ᱠᱟᱱᱟ, ᱪᱮᱫ ᱞᱮᱠᱟ ᱥᱟᱥᱟᱝ ᱵᱮᱰᱟ ᱨᱮᱵᱚᱱ ᱰᱮᱨᱟᱭᱮᱱᱟ ᱟᱨ ᱚᱸᱰᱮ ᱫᱚ ᱟᱵᱚ ᱵᱚᱱ ᱡᱟᱹᱛ ᱮᱱᱟ, ᱟᱨ ᱚᱱᱠᱟ ᱞᱮᱠᱟᱛᱮ ᱪᱮᱫ ᱞᱮᱠᱟ ᱢᱟᱫᱷᱚ ᱥᱤᱝ ᱟᱜ ᱵᱤᱰᱞᱟᱹᱣ ᱥᱮᱫ ᱛᱮ ᱱᱚᱣᱟ ᱵᱷᱟᱨᱚᱛ ᱫᱤᱥᱚᱢ ᱨᱮᱵᱚᱱ ᱦᱮᱡ ᱮᱱᱟ, ᱚᱱᱟ ᱵᱟᱵᱚᱛ ᱨᱮ ᱡᱟᱹᱨᱩᱲ ᱜᱮᱯᱮ ᱵᱟᱰᱟᱭ ᱧᱟᱢ ᱠᱮᱫᱟ᱾ ᱱᱚᱣᱟ ᱵᱷᱤᱰᱤᱭᱳ ᱯᱮ ᱧᱮᱞ ᱯᱩᱨᱟᱹᱣ ᱠᱮᱫ ᱟᱯᱮ ᱥᱟᱱᱟᱢ ᱠᱚ ᱟᱹᱰᱤ ᱟᱹᱰᱤ ᱢᱟᱱᱚᱛ ᱡᱚᱦᱟᱨᱤᱧ ᱮᱢᱟ ᱯᱮ ᱠᱟᱱᱟ᱾ ᱟᱨ ᱡᱩᱫᱤ ᱱᱚᱝᱠᱟᱱᱟᱜ ᱢᱤᱫ ᱵᱟᱨ ᱠᱩᱭᱥᱚᱱ ᱠᱚ, ᱠᱩᱠᱞᱤ ᱠᱚ ᱛᱟᱦᱮᱱ ᱠᱷᱟᱱ, ᱟᱯᱮᱭᱟᱜ ᱠᱚᱢᱮᱱᱴ ᱠᱚᱛᱮ ᱡᱮᱢᱚᱱ ᱯᱮ ᱠᱩᱯᱩᱞᱤ ᱫᱟᱲᱮᱭᱟᱹᱧᱟ᱾